ᱪᱟᱣᱞᱮ ᱨᱮᱱᱟᱜ ᱪᱟ, ᱱᱚᱣᱟ ᱧᱩᱛᱩᱢ ᱟᱸᱡᱚᱢ ᱠᱟᱛᱮᱫ ᱜᱮ ᱦᱟᱦᱟᱲᱟᱜ ᱵᱩᱡᱷᱟᱹᱜ ᱠᱟᱱᱟ᱾ ᱛᱚ ᱪᱟᱣᱞᱮ ᱨᱮᱱᱟᱜ ᱦᱚᱸ ᱪᱟ ᱵᱮᱱᱟᱣ ᱠᱟᱱᱟ, ᱟᱨ ᱚᱱᱟ ᱦᱚᱸ ᱟᱵᱚ ᱥᱟᱱᱛᱟᱲ ᱜᱟᱛᱟᱠ ᱨᱮᱱ ᱢᱤᱫ ᱦᱚᱲ ᱪᱟᱣᱞᱮ ᱨᱮᱱᱟᱜ ᱪᱟ ᱜᱚᱴᱟ ᱢᱚᱭᱩᱨᱵᱷᱚᱸᱡᱽ ᱡᱟᱦᱟᱸ ᱨᱮ ᱢᱮᱞᱟ ᱦᱩᱭᱩᱜ ᱠᱟᱱᱟ, ᱚᱸᱰᱮ ᱤᱫᱤᱭᱮᱫᱼᱟ ᱟᱨ ᱦᱚᱲᱮ ᱧᱩ ᱦᱚᱪᱚᱭᱮᱫ ᱠᱚᱣᱟ᱾ ᱱᱚᱣᱟ ᱪᱟᱣᱞᱮ ᱨᱮᱱᱟᱜ ᱪᱟ ᱥᱴᱚᱞ ᱜᱮ ᱛᱮᱦᱮᱧ ᱵᱚ ᱥᱮᱴᱮᱨ ᱟᱠᱟᱱᱟ ᱱᱚᱣᱟ ᱢᱚᱭᱩᱨᱵᱷᱚᱸᱡᱽ ᱨᱮᱱᱟᱜ, ᱡᱟᱦᱟᱸ ᱢᱚᱭᱩᱨᱵᱷᱚᱸᱡᱽ ᱢᱚᱦᱳᱛᱥᱚᱵ ᱪᱷᱚᱣ ᱯᱚᱲᱤᱭᱟ ᱨᱮ ᱪᱟᱹᱞᱩ ᱟᱠᱟᱱᱟ᱾ ᱱᱚᱰᱮ ᱪᱟᱣᱞᱮ ᱨᱮᱱᱟᱜ ᱪᱟ ᱥᱴᱚᱞ ᱵᱚ ᱥᱮᱴᱮᱨ ᱟᱠᱟᱱᱟ᱾ ᱟᱨ ᱱᱚᱣᱟ ᱪᱟᱣᱞᱮ ᱨᱮᱱᱟᱜ ᱪᱟ ᱚᱠᱟ ᱞᱮᱠᱟᱭ ᱵᱮᱱᱟᱣᱮᱫᱼᱟ, ᱛᱤᱱᱟᱹᱝ ᱦᱚᱲ ᱠᱚ ᱠᱩᱥᱤᱭᱟᱜ ᱠᱟᱱᱟ, ᱛᱤᱱᱟᱹᱝ ᱵᱟᱝ ᱠᱚ ᱠᱩᱥᱤᱭᱟᱜ ᱠᱟᱱᱟ, ᱪᱮᱫ ᱪᱮᱫ ᱛᱟᱭ ᱨᱮᱥᱤᱯᱤ ᱢᱮᱱᱟᱜᱼᱟ, ᱱᱚᱣᱟ ᱥᱟᱱᱟᱢᱟᱜ ᱵᱚ ᱵᱟᱲᱟᱭᱟ᱾ ᱟᱵᱚ ᱵᱚ ᱵᱟᱲᱟᱭ ᱞᱮᱭᱟ ᱛᱚᱣᱟ ᱨᱮᱱᱟᱜ ᱪᱟ, ᱛᱚᱣᱟ ᱟᱨ ᱪᱟ ᱯᱟᱹᱛᱤ ᱢᱮᱥᱟ ᱠᱟᱛᱮᱫ ᱪᱟ ᱠᱚ ᱧᱩᱭᱮᱫ ᱛᱟᱦᱮᱸ ᱫᱚ, ᱠᱚᱯᱷᱤ ᱠᱟᱛᱮᱫ ᱠᱚ ᱧᱩᱭᱮᱫ ᱛᱟᱦᱮᱸ ᱫᱚ, ᱱᱚᱣᱟ ᱵᱚ ᱵᱟᱲᱟᱭ ᱠᱟᱜᱼᱟ᱾ ᱢᱮᱱᱠᱷᱟᱱ ᱪᱟᱣᱞᱮ ᱛᱮ ᱪᱟ ᱠᱚ ᱵᱮᱱᱟᱣᱟ ᱢᱮᱱᱛᱮ ᱵᱟᱵᱚ ᱵᱟᱲᱟᱭ ᱠᱟᱜᱼᱟ᱾ ᱱᱚᱛᱮ ᱤᱧᱟᱹᱜ ᱞᱮᱸᱜᱟ ᱯᱟᱥᱴᱟ ᱨᱮᱯᱮ ᱧᱮᱞ ᱫᱟᱲᱮᱭᱟᱜ ᱠᱟᱱᱟ, ᱜᱚᱢᱠᱮ ᱛᱟᱹᱠᱤᱱ ᱢᱮᱱᱟᱜ ᱟᱠᱟᱫ ᱠᱤᱱᱟ, ᱱᱩᱠᱤᱱ ᱥᱟᱞᱟᱜ ᱵᱚ ᱜᱟᱞᱢᱟᱨᱟᱣᱟ᱾ ᱢᱮᱱᱫᱚ ᱪᱟᱣᱞᱮ ᱨᱮᱱᱟᱜ ᱪᱟ ᱚᱠᱟ ᱞᱮᱠᱟ ᱠᱤᱱ ᱵᱮᱱᱟᱣᱮᱫᱼᱟ ᱟᱨ ᱦᱚᱲ ᱠᱚ ᱛᱤᱱᱟᱹᱜ ᱠᱚ ᱠᱩᱥᱤᱭᱟᱜ ᱠᱟᱱᱟ, ᱟᱨ ᱱᱚᱣᱟ ᱛᱤᱥ ᱠᱷᱚᱱ ᱠᱤᱱ ᱵᱮᱱᱟᱣᱮᱫᱼᱟ, ᱚᱠᱟ ᱞᱮᱠᱟ ᱠᱤᱱ ᱵᱮᱱᱟᱣᱮᱫᱼᱟ, ᱱᱚᱣᱟ ᱟᱹᱠᱤᱱ ᱥᱟᱞᱟᱜ ᱵᱚ ᱜᱟᱞᱢᱟᱨᱟᱣᱟ᱾ ᱜᱚᱢᱠᱮ, ᱟᱹᱞᱤᱧ ᱵᱟᱲᱟᱭ ᱥᱟᱱᱟ ᱞᱤᱧᱟ, ᱢᱟᱱᱮ ᱪᱟᱣᱞᱮ ᱨᱮᱱᱟᱜ ᱪᱟ ᱫᱚ ᱪᱮᱫ ᱠᱟᱱᱟ? ᱥᱟᱨ, ᱱᱚᱣᱟ ᱜᱮ ᱪᱟᱣᱞᱮ ᱨᱮᱱᱟᱜ ᱪᱟᱦᱟ ᱠᱟᱱᱟ, ᱡᱟᱦᱟᱸ ᱞᱮᱠᱟ ᱫᱟᱜ ᱨᱮ ᱦᱮᱰᱮᱡᱚᱜ ᱠᱟᱱᱟ ᱪᱟᱣᱞᱮ᱾ ᱦᱮᱸ᱾ ᱚᱱᱟ ᱠᱷᱟᱹᱛᱤᱨ ᱞᱤᱧ ᱧᱩᱛᱩᱢ ᱟᱠᱟᱫ ᱪᱟᱣᱞᱮ ᱪᱟᱦᱟ᱾ ᱪᱟᱣᱞᱮ ᱪᱟᱦᱟ᱾ ᱡᱟᱦᱟᱸ ᱠᱚ ᱩᱱᱠᱩᱣᱟᱜ ᱩᱭᱦᱟᱹᱨ ᱫᱟᱲᱮ ᱮᱵᱚᱝ ᱩᱱᱠᱩᱣᱟᱜ ᱡᱮᱱᱟᱨᱮᱥᱚᱱ ᱡᱟᱦᱟᱸ ᱠᱚ ᱧᱩ ᱠᱟᱛᱮᱫ ᱠᱚ ᱦᱮᱡ ᱟᱠᱟᱱᱟ ᱱᱤᱛᱚᱜ ᱫᱷᱟᱹᱵᱤᱡ᱾ ᱦᱮᱸ᱾ ᱚᱱᱟᱛᱮ ᱢᱤᱫᱴᱟᱝ ᱟᱹᱛᱩ ᱫᱤᱥᱚᱢ ᱨᱮ ᱛᱟᱦᱮᱸ ᱞᱮᱱᱟ, ᱩᱠᱩ ᱞᱮᱱᱟ, ᱫᱟᱯᱟᱞ ᱞᱮᱱᱟ, ᱟᱫᱚᱜ ᱠᱟᱱ ᱡᱤᱱᱤᱥ ᱢᱤᱫᱴᱟᱝ ᱟᱵᱚᱣᱟᱜ ᱠᱷᱮᱨᱣᱟᱲ ᱠᱚᱣᱟᱜ ᱪᱟᱦᱟ, ᱪᱟᱣᱞᱮ ᱪᱟᱦᱟ᱾ ᱟᱫᱚ ᱫᱤᱥᱚᱢ ᱦᱚᱲ ᱴᱷᱮᱱ ᱜᱚᱴᱟ ᱜᱮᱞᱤᱧ ᱟᱥᱮᱱᱮᱜᱼᱟ, ᱯᱟᱞᱮ ᱫᱚ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱜᱚᱴᱟ ᱡᱟᱭᱜᱟ ᱜᱮᱞᱤᱧ ᱪᱟᱞᱟᱜ ᱠᱟᱱᱟ᱾ ᱚᱠᱚᱭ ᱫᱚᱠᱚ ᱧᱮᱞ ᱧᱟᱢᱮᱜᱼᱟ, ᱚᱠᱚᱭ ᱫᱚ ᱵᱟᱝᱟ᱾ ᱟᱪᱪᱷᱟ, ᱱᱚᱣᱟ ᱡᱮ ᱵᱤᱱ ᱢᱮᱱ ᱠᱮᱫ, ᱦᱟᱯᱮ ᱱᱟᱦᱟᱜ᱾ ᱟᱫᱚ ᱱᱚᱣᱟ ᱜᱤᱧ ᱢᱮᱱᱟ, ᱦᱟᱯᱮ ᱱᱟᱦᱟᱜ, ᱦᱟᱯᱮ ᱱᱟᱦᱟᱜ᱾ ᱥᱳᱥᱟᱞ ᱢᱤᱰᱤᱭᱟ ᱨᱮ ᱱᱚᱝᱠᱟᱱᱟᱜ ᱯᱞᱟᱴᱯᱷᱚᱨᱢ ᱠᱟᱱᱟ, ᱦᱮᱸ᱾ ᱟᱯᱮ ᱠᱚᱯᱮ ᱯᱨᱚᱪᱟᱨ ᱯᱨᱚᱥᱟᱨᱚᱱᱟᱭᱟ ᱡᱮ ᱪᱟᱣᱞᱮ ᱪᱟᱦᱟ ᱫᱚ ᱚᱲᱟᱜ ᱛᱮ ᱟᱹᱰᱤ ᱞᱚᱜᱚᱱ ᱛᱮ ᱥᱮᱴᱮᱨᱚᱜ ᱢᱟ᱾ ᱦᱳᱭ, ᱱᱚᱣᱟ ᱢᱟ ᱵᱟᱲᱟᱭ ᱥᱟᱱᱟ ᱞᱤᱧᱟ, ᱱᱚᱣᱟ ᱨᱮᱱᱟᱝ ᱯᱩᱨᱟᱹ ᱨᱮᱥᱤᱯᱤ ᱦᱚᱸ᱾ ᱟᱪᱪᱷᱟ, ᱱᱚᱜᱼᱚᱭ ᱡᱮ ᱵᱤᱱ ᱢᱮᱱ ᱠᱮᱫ ᱟᱫᱚᱜ ᱠᱟᱱᱟ ᱢᱤᱫᱴᱟᱝ ᱛᱟᱵᱚ, ᱱᱚᱣᱟ ᱢᱤᱫᱴᱟᱝ ᱪᱮᱫ ᱟᱵᱚᱣᱟᱜ ᱯᱟᱨᱚᱢᱯᱚᱨᱤᱠ ᱞᱮᱠᱟ ᱦᱚᱸ ᱪᱟ ᱠᱟᱱᱟ? ᱥᱟᱨ, ᱩᱱᱠᱩ ᱡᱮ ᱢᱤᱫᱴᱟᱝ ᱟᱠᱚ ᱛᱤᱥ ᱥᱮᱫᱟᱭ ᱠᱷᱚᱱ ᱩᱱᱠᱩᱣᱟᱜ ᱢᱟᱱᱮ ᱩᱭᱦᱟᱹᱨ ᱫᱟᱲᱮ ᱫᱚ ᱵᱟᱠᱚ ᱞᱟᱹᱭ ᱫᱟᱲᱮᱭᱟᱜ ᱠᱟᱱᱟ᱾ ᱦᱮᱸ᱾ ᱱᱚᱣᱟ ᱫᱚ ᱛᱤᱥ ᱠᱷᱚᱱ ᱯᱮ ᱵᱮᱱᱟᱣᱮᱜᱼᱟ? ᱦᱮᱸ᱾ ᱮᱱᱠᱷᱟᱱ ᱚᱱᱟᱜᱮ ᱠᱚ ᱵᱮᱱᱟᱣ ᱟᱹᱜᱩ ᱟᱠᱟᱫ, ᱩᱱᱠᱩᱣᱟᱜ ᱚᱱᱟ ᱦᱚᱸ ᱵᱟᱠᱚ ᱩᱭᱦᱟᱹᱨ ᱫᱟᱲᱮᱭᱟᱜ ᱠᱟᱱᱟ᱾ ᱟᱪᱪᱷᱟ᱾ ᱟᱫᱚ ᱚᱱᱟ ᱫᱚ ᱟᱹᱰᱤ ᱥᱮᱫᱟᱭ ᱠᱷᱚᱱ ᱜᱮ ᱱᱚᱣᱟ ᱫᱚ ᱦᱮᱡ ᱟᱹᱜᱩ ᱟᱠᱟᱱᱟ᱾ ᱦᱮᱸ, ᱱᱚᱣᱟ ᱡᱮ ᱟᱹᱵᱤᱱ ᱵᱤᱱ ᱵᱮᱱᱟᱣᱮᱜᱼᱟ ᱟᱨ ᱵᱤᱱ ᱮᱢᱟ ᱠᱚ ᱠᱟᱱᱟ, ᱢᱟᱱᱮ ᱱᱚᱝᱠᱟ ᱵᱤᱱ ᱟᱹᱠᱷᱨᱤᱧᱮᱜᱼᱟ, ᱱᱚᱣᱟ ᱫᱚ ᱛᱤᱥ ᱠᱷᱚᱱᱟᱜ ᱟᱹᱵᱤᱱ ᱵᱤᱱ ᱮᱦᱚᱵ ᱟᱠᱟᱫᱼᱟ? ᱟᱹᱞᱤᱧ ᱫᱚ 22ᱴᱤ᱾ ᱧᱮᱞ ᱫᱟᱲᱮᱭᱟᱜ ᱠᱟᱱᱟ ᱯᱮ, ᱱᱚᱰᱮ ᱟᱹᱰᱤ ᱜᱟᱱ ᱵᱷᱤᱲ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱟᱵᱚ ᱜᱟᱞᱢᱟᱨᱟᱣ ᱞᱟᱹᱜᱤᱫ ᱟᱹᱠᱤᱱᱟᱜ ᱴᱟᱭᱤᱢ ᱵᱟᱭ ᱦᱩᱭᱩᱜ ᱠᱟᱱᱟ᱾ ᱟᱹᱰᱤ ᱜᱟᱱ ᱦᱚᱲ ᱠᱚ ᱛᱟᱦᱮᱱ ᱠᱟᱱᱟ, ᱧᱩᱭᱮᱫᱼᱟ ᱠᱚ, ᱟᱨ ᱫᱤᱠᱩ ᱦᱚᱲ ᱠᱚᱦᱚᱸ, ᱥᱟᱱᱛᱟᱲ ᱦᱚᱲ ᱠᱚᱦᱚᱸ, ᱟᱭᱳ ᱦᱚᱲ ᱠᱚᱦᱚᱸ ᱪᱟᱣᱞᱮ ᱠᱚ ᱧᱩᱭᱮᱫᱼᱟ᱾ ᱦᱚᱲ ᱠᱚᱦᱚᱸ ᱵᱟᱲᱟᱭ ᱞᱟᱹᱜᱤᱫ ᱠᱚ ᱪᱮᱥᱴᱟᱭᱮᱫᱼᱟ, ᱟᱫᱚ ᱚᱠᱟ ᱞᱮᱠᱟ ᱱᱚᱣᱟ ᱪᱟᱣᱞᱮ ᱪᱟ ᱵᱮᱱᱟᱣ ᱠᱟᱱᱟ, ᱦᱟᱦᱟᱲᱟᱜ ᱜᱮ ᱯᱩᱨᱟᱹ ᱦᱚᱲ ᱠᱚ ᱵᱩᱡᱷᱟᱹᱣᱮᱫᱼᱟ᱾ ᱛᱚ ᱚᱠᱟ ᱞᱮᱠᱟ ᱪᱟᱣᱞᱮ ᱪᱟ ᱢᱟᱱᱮ ᱵᱮᱱᱟᱣ ᱠᱟᱱᱟ᱾ ᱟᱨ ᱱᱩᱭ ᱦᱚᱲ ᱦᱚᱸ ᱠᱩᱞᱤ, ᱟᱪᱪᱷᱟ, ᱪᱟ ଟା କେମିତି ଲାଗୁଛି ଆଜ୍ଞା, ଚାଉଳ ଚା? ଚା ଟା ଭଲ ଲାଗୁଛି। ଭଲ ଲାଗୁଛି? ହଁ। ଆମର ଯେମିତି ନର୍ମାଲ ଚା, କ୍ଷୀର ଚା ଆମେ ପିଇଛେ, ତାଠୁ ଏଟା ବେଟର। ବେଟର ଲାଗୁଛି? ହଁ। ବହୁତ ବଢ଼ିଆ ଲାଗୁଛି। ହଁ, ବଢ଼ିଆ ଲାଗୁଛି। ᱥᱟᱨ, ᱱᱚᱝᱠᱟᱱᱟᱜ ᱟᱯᱮᱭᱟᱜ ᱢᱟᱱᱮ ᱥᱳᱥᱟᱞ ᱢᱤᱰᱤᱭᱟ ᱯᱞᱟᱴᱯᱷᱚᱨᱢ ᱨᱮᱱᱟᱜ ᱟᱹᱰᱤ ᱟᱭᱢᱟ ᱠᱚ ᱦᱚᱲ ᱠᱚ ᱦᱤᱡᱩᱜ ᱠᱟᱱᱟ᱾ ᱟᱫᱚ ᱢᱟ, ᱱᱚᱣᱟ ᱟᱫᱚᱜ ᱠᱟᱱ ᱡᱤᱱᱤᱥ ᱛᱮᱦᱮᱧ ᱤᱧ ᱚᱰᱚᱠ ᱟᱠᱟᱫᱼᱟ᱾ ᱦᱚᱸ, ᱟᱨ ᱱᱚᱣᱟ ᱨᱮᱱᱟᱜ ᱜᱚᱱᱚᱝ ᱦᱚᱸ ᱩᱱᱟᱹᱜ ᱵᱟᱹᱠᱤᱱ ᱤᱫᱤᱭᱮᱫᱼᱟ, ᱡᱟᱦᱟᱸ ᱫᱚ ᱢᱟᱛᱨᱚ 10 ᱴᱟᱠᱟ᱾ 10 ᱴᱟᱠᱟ ᱠᱷᱟᱱ ᱦᱚᱲ ᱟᱹᱰᱤ ᱥᱩᱵᱤᱫᱷᱟ ᱦᱚᱸᱠᱚ ᱵᱩᱡᱷᱟᱹᱣᱮᱫᱼᱟ ᱟᱨ ᱧᱩ ᱞᱟᱹᱜᱤᱫ ᱦᱚᱸ ᱟᱹᱰᱤ ᱵᱮᱥ ᱠᱚ ᱵᱩᱡᱷᱟᱹᱣᱮᱫᱼᱟ᱾ ଟ୍ରାଏ କରନ୍ତୁ, ଦେଖିବେ। ନିହାତି ଆମେ ଟ୍ରାଏ କରୁଛେ। ଗୋଟେ ନେଇକି ଗୋଟେ ଟ୍ରାଏ କରନ୍ତୁ। ହଁ, ଟ୍ରାଏ କରିବା। ᱟᱨ ᱠᱤᱪᱷᱩ ᱵᱚ ᱜᱟᱞᱢᱟᱨᱟᱣ ᱠᱤᱱᱟ, ᱱᱚᱣᱟ ᱨᱮᱱᱟᱜ ᱯᱩᱨᱟᱹ ᱨᱮᱥᱤᱯᱤ ᱦᱚᱸ ᱵᱚ ᱵᱟᱲᱟᱭᱟ, ᱛᱚ ᱚᱠᱟ ᱞᱮᱠᱟ ᱠᱤᱱ ᱵᱮᱱᱟᱣᱮᱫᱼᱟ, ᱪᱮᱫ ᱪᱮᱫ ᱠᱤᱱ ᱢᱮᱥᱟᱭᱟ, ᱛᱤᱱᱟᱹᱜ ᱜᱷᱟᱹᱲᱤᱡ ᱠᱤᱱ ᱦᱮᱰᱮᱡᱮᱜᱼᱟ᱾ ᱦᱮᱸ, ସବୁଆଡ଼େ ଯାଉଛି, ବେଙ୍ଗଲ କୁ ବି ଯାଉଛି, ଓଡ଼ିଶା, ଝାଡ଼ଖଣ୍ଡ ଏବଂ ଆମର ବିହାର। ᱱᱩᱠᱩ ᱠᱚ ᱧᱩᱭᱟ, ᱩᱱᱠᱩ ᱪᱮᱫ ᱞᱮᱠᱟ ᱠᱚ ᱵᱩᱡᱷᱟᱹᱣᱮᱫᱼᱟ ᱪᱟᱣᱞᱮ ᱪᱟ? ଆପଣ ଦେଖିପାରୁଛନ୍ତି। ଆପଣ ଚା ଟା କେମିତି ଲାଗୁଛି? ଟେଷ୍ଟ ତ ଫାର୍ଷ୍ଟ ଟାଇମ୍ କରୁଛି, ଜାଣିନି କେମିତି ଟେଷ୍ଟ। ମୋର ଚା ପାତି ଦିଦି ଏଇଟା, ଆଉ ଖାଆନ୍ତୁ। ଚା ପାତିଟା ହଉଛି ମୋର। ଭଲ ଲାଗୁଛି। ହଁ। ହଁ, ଏଇଟା ହଉଛି ମୋର ଚା ପାତି। ତେଣୁକରି ଚିନି ପଡୁନାହିଁ, ଚା ପାତି ପଡୁନାହିଁ, କିନ୍ତୁ ଚାଉଳର ଚା ପାଣିରେ ଫୁଟା ହଉଛି। କୋଉଟା କି? ତେଣୁକରି ଚାଉଳ ଯଦି ଏତେ ନି ମିଠା, ତାହେଲେ ତାର 1 ଘଣ୍ଟା ଫୁଟିଲା ପରେ ନିଶ୍ଚିତ ଚାଉଳର ପାଣିଟା ବି ମିଠା ଥିବ। ନା, ଏଥିରେ ମିଠା ଅନୁସାରେ ଆପଣଙ୍କର ଗୁଡ଼ଟା ପଡ଼ୁଛି, ଏଥିରେ ଅଦା, ଗୋଲମରିଚ, ତୁଳସୀ ପତ୍ର, ଧନସ୍ତରୀ ପତ୍ର, ତେଜପତ୍ର, ଏଗୁଡ଼ା ମୁଁ ଏଠି ପଡ଼ୁଛି। ᱯᱩᱨᱟᱹ ᱵᱮᱥᱛᱚ ᱠᱤᱱ ᱛᱟᱦᱮᱱ ᱠᱟᱱᱟ ᱟᱨ ᱦᱚᱲ ᱠᱚᱦᱚᱸ ᱧᱩ ᱠᱟᱛᱮ ᱠᱚ ᱠᱩᱞᱤ ᱠᱟᱱᱟ᱾ ᱫᱚ ᱪᱟᱣᱞᱮ ᱪᱟ ᱵᱩᱡᱷᱟᱹᱜ ᱠᱟᱱᱟ, ᱚᱠᱟ ᱞᱮᱠᱟ ᱵᱮᱱᱟᱣ ᱠᱟᱱᱟ, ᱚᱠᱟ ᱞᱮᱠᱟ, ᱱᱚᱣᱟ ᱥᱟᱱᱟᱢᱟᱜ ᱦᱚᱲ ᱵᱟᱰᱟᱭ ᱞᱟᱹᱜᱤᱫ ᱠᱚ ᱪᱮᱥᱴᱟᱭᱮᱫᱼᱟ᱾ ᱯᱷᱩᱴᱞᱟ ᱯᱚᱨᱮ ᱵᱤ ᱟᱥᱤᱵᱚ᱾ ᱢᱤᱫᱴᱟᱝ ᱩᱫᱩᱜ ᱠᱟᱛᱮ ᱦᱚᱸᱠᱤᱱ ᱞᱟᱹᱭ ᱟᱠᱚ ᱠᱟᱱᱟ, ᱢᱟᱱᱮ ᱨᱮᱥᱤᱯᱤ ᱵᱟᱹᱠᱤᱱ ᱩᱠᱩᱭᱮᱫᱼᱟ᱾ ᱯᱩᱨᱟᱹ ᱧᱩ ᱦᱚᱲ ᱦᱚᱸ ᱵᱤᱱ ᱞᱟᱹᱭᱟᱭ ᱠᱟᱱᱟ ᱫᱚ ᱚᱠᱟ ᱞᱮᱠᱟ ᱱᱚᱣᱟ ᱪᱟ ᱵᱮᱱᱟᱣ ᱠᱟᱱᱟ, ᱚᱠᱟ ᱞᱮᱠᱟᱧ ᱵᱮᱱᱟᱣᱮᱫᱼᱟ᱾ ᱟᱨ ᱥᱟᱱᱟᱢ ᱱᱚᱣᱟ ᱦᱚᱲ ᱞᱟᱹᱭ ᱵᱩᱡᱷᱟᱹᱣ ᱥᱟᱶᱛᱮ ᱪᱟ ᱦᱚᱸᱭ ᱮᱢᱟ ᱠᱚ ᱠᱟᱱᱟ᱾ ᱟᱨ ᱦᱚᱲ ᱠᱚᱣᱟᱜ ᱵᱮᱥ ᱨᱤᱭᱮᱠᱥᱚᱱ ᱢᱤᱫᱴᱟᱝ ᱦᱤᱡᱩᱜ ᱠᱟᱱᱟ᱾ ᱫᱚ ᱱᱚᱣᱟ ᱪᱟ ᱧᱩ ᱠᱟᱛᱮ ᱱᱟᱣᱟ ᱮᱠᱥᱯᱤᱨᱤᱭᱮᱱᱥ, ᱱᱟᱣᱟ ᱪᱟ ᱠᱚ ᱧᱩᱭᱮᱫᱼᱟ ᱟᱨ ᱠᱚ ᱠᱩᱥᱤᱜ ᱠᱟᱱ ᱜᱮᱭᱟ᱾ ᱟᱨ ᱢᱤᱫᱴᱟᱝ ᱱᱚᱣᱟ ᱦᱚᱸ ᱵᱟᱲᱟᱭᱚᱜ ᱠᱟᱱᱟ ᱫᱚ, ᱡᱩᱫᱤ ᱱᱚᱣᱟ ᱪᱟ ᱨᱮᱱᱟᱝ ᱠᱚᱱᱴᱤᱱᱤᱭᱩ ᱥᱴᱚᱞ ᱵᱟᱡᱟᱨ ᱠᱚᱨᱮ ᱮᱢᱟᱱ ᱠᱚᱨᱮ ᱞᱟᱜᱟᱣᱟ, ᱮᱱᱠᱷᱟᱱ ᱫᱚ ᱱᱚᱣᱟ ᱪᱟ ᱦᱚᱸ ᱢᱟᱨᱠᱮᱴ ᱨᱮ ᱢᱤᱫᱴᱟᱝ ᱪᱚᱨᱪᱟ ᱛᱮ ᱦᱤᱡᱩᱜᱼᱟ, ᱪᱮ ᱢᱤᱫᱴᱟᱝ ᱢᱟᱨᱟᱝ, ᱢᱟᱱᱮ ᱢᱟᱨᱠᱮᱴ ᱨᱮ ᱢᱤᱫᱴᱟᱝ ᱢᱟᱨᱟᱝ ᱢᱟᱨᱠᱮᱴ ᱦᱚᱸᱭ ᱵᱮᱱᱟᱣ ᱫᱟᱲᱮᱭᱟᱜᱼᱟ, ᱱᱚᱝᱠᱟ ᱦᱚᱸ ᱵᱩᱡᱷᱟᱹᱜ ᱠᱟᱱᱟ᱾ ᱱᱚᱣᱟ ᱪᱟ ᱱᱚᱰᱮ ᱡᱟᱦᱟᱸ ᱞᱮᱠᱟ ᱥᱴᱚᱞ ᱨᱮ ᱟᱡ ᱦᱚᱲ ᱯᱮ ᱧᱮᱞᱮᱫ ᱠᱚᱣᱟ, ᱟᱨ ᱵᱷᱤᱰᱤᱭᱳ ᱨᱮᱠᱚ ᱛᱟᱦᱮᱱ ᱠᱟᱱᱟ ᱟᱨ ᱦᱚᱲᱟᱜ ᱨᱤᱭᱮᱠᱥᱚᱱ ᱡᱟᱦᱟᱸ ᱞᱮᱠᱟ ᱠᱚ ᱮᱢᱚᱜ ᱠᱟᱱᱟ, ᱟᱯᱮ ᱯᱮ ᱵᱟᱲᱟᱭ ᱫᱟᱲᱮᱭᱟᱜᱼᱟ᱾ ᱛᱚ ᱱᱩᱠᱩ, ᱢᱟᱱᱮ ᱱᱚᱣᱟ ᱛᱤᱱᱟᱹᱝ ᱢᱟᱛᱨᱟ ᱨᱮ ᱰᱤᱢᱟᱱᱰ ᱦᱚᱸ ᱢᱮᱱᱟᱜ ᱜᱮᱭᱟ ᱱᱚᱣᱟ ᱨᱮᱭᱟᱜ᱾ ᱥᱟᱨ, ᱧᱮᱞ ᱫᱟᱲᱮᱭᱟᱜ ᱠᱟᱱᱟ ᱯᱮ ᱡᱮ ᱵᱟᱝᱟ ᱛᱤᱱᱟᱹᱜ ᱥᱚᱨᱮᱥᱟ ᱱᱚᱣᱟ᱾ ᱦᱚᱸ, ᱯᱟᱱᱤ ᱵᱟᱞᱴᱤ ᱨᱮ ᱚᱪᱷᱮ᱾ ᱱᱚᱣᱟ ᱪᱮᱫ ᱞᱮᱠᱟ ᱵᱩᱡᱷᱟᱹᱜ ᱠᱟᱱᱟ ᱱᱚᱣᱟ ᱪᱟ? ᱱᱚᱨᱢᱟᱞ ᱪᱟ ᱞᱮᱠᱟ ᱜᱮ᱾ ᱵᱟᱝᱟ, ᱚᱱᱟ ᱨᱚ ᱪᱟ᱾ ᱱᱚᱨᱢᱟᱞ ᱪᱟ ᱞᱮᱠᱟ ᱜᱮ᱾ ᱦᱟᱱᱟ ᱡᱟᱦᱟᱸ ᱛᱚᱣᱟ ᱨᱮᱱᱟᱜ ᱪᱟ ᱟᱨ ᱱᱚᱣᱟ ᱪᱟ ᱵᱷᱮᱜᱟᱨ ᱜᱮᱭᱟ, ᱵᱷᱮᱜᱟᱨ ᱜᱮᱭᱟ᱾ ᱵᱷᱮᱜᱟᱨ ᱜᱮᱭᱟ᱾ ᱵᱷᱮᱜᱟᱨ ᱜᱮᱭᱟ᱾ ᱟᱨ ᱱᱚᱣᱟ ᱨᱮ ᱵᱮᱥᱤ ᱴᱮᱥᱴ ᱵᱩᱡᱷᱟᱹᱜ ᱠᱟᱱᱟ ᱪᱮ ᱠᱤᱪᱷᱩ ᱟᱞᱟᱜᱽ ᱵᱩᱡᱷᱟᱹᱜ ᱠᱟᱱᱟ ᱚᱱᱠᱟ? ᱦᱚᱸ, ᱱᱟᱥᱮᱱᱟᱜ ᱟᱞᱟᱜᱽ ᱵᱩᱡᱷᱟᱹᱜ ᱠᱟᱱ ᱜᱮᱭᱟ᱾ ᱱᱟᱥᱮᱱᱟᱜ ᱟᱞᱟᱜᱽ ᱵᱩᱡᱷᱟᱹᱜ ᱠᱟᱱᱟ, ᱢᱮᱱᱠᱷᱟᱱ ᱥᱤᱵᱤᱞ ᱜᱮ ᱵᱩᱡᱷᱟᱹᱜ ᱠᱟᱱᱟ᱾ ᱥᱟᱨ, ᱪᱟᱣᱞᱮଟା? ᱟᱪᱪᱷᱟ, ᱱᱚᱣᱟ ᱪᱟ ᱡᱩᱫᱤ ଯଦି ନେବେ, କାଲି ମୁଁ ନେଇକି ଆଣିବି, ମୁଁ ସେମିତି କରି ନାହିଁ। ଯୋଉଟା କି ଢେଙ୍କି କୁଟା। ᱱᱚᱣᱟ ᱪᱟ ᱡᱩᱫᱤ ᱠᱚᱱᱴᱤᱱᱤᱭᱩ ᱢᱟᱨᱠᱮᱴ ᱨᱮ ᱟᱹᱠᱷᱨᱤᱧᱚᱜᱼᱟ, ᱮᱱᱠᱷᱟᱱ ᱟᱹᱠᱷᱨᱤᱧᱚᱜᱼᱟ? ᱮᱴᱟ ᱥᱯᱮᱥᱟᱞ ମୁଁ କରିଛି। ନିହାତି, ନିହାତି। ସାର୍। ᱧᱩᱭ ᱜᱮᱭᱟ ᱠᱚ᱾ ᱮᱴᱟ ଢେଙ୍କି କୁଟା। ᱟᱹᱵᱤᱱ ᱯᱷᱟᱥᱴ ᱴᱟᱭᱤᱢ ᱵᱤᱱ ᱦᱮᱸ, ᱯᱷᱟᱥᱴ ᱴᱟᱭᱤᱢ᱾ ᱡᱩᱫᱤ ᱚᱲᱟᱜ ᱨᱮ ᱨᱚ ᱪᱟ ᱠᱚᱞᱮ ᱧᱩᱭᱟ, ᱛᱚ ᱚᱱᱟ ᱵᱤᱱᱟᱹ ᱛᱚᱣᱟ, ᱪᱤᱱᱤ ᱢᱮᱥᱟ ᱠᱟᱛᱮ ᱡᱟᱦᱟᱸ ᱧᱩᱜᱼᱟ᱾ ମୁଁ କରିପାରୁଛି, ଆପଣ ମିଠା ଅନୁସାରେ ମହୁ ପକେଇବେ। ଯଦି ନୂଆ କିନ୍ତୁ ମହୁଟା ଫୁଟେଇବେନି। ନିହାତି ଚାଲିବ। ମହୁଟାକୁ ଫୁଟେଇବେନି। ᱫᱤᱠᱩ ᱠᱚᱦᱚᱸ ᱠᱚ ᱱᱚᱜᱼᱚᱭ ମହୁ ପକେଇବେ। ଘରେ କରୁଛନ୍ତି ନା? ନା, ଏଇଟା ଗୁଡ଼ଟା ପଡୁଛି। ହଁ। ᱟᱪᱪᱷᱟ ᱜᱚᱢᱠᱮ, ᱵᱮᱥᱛᱚ ᱨᱮᱢᱟ ᱟᱹᱰᱤ ᱵᱤᱱ ᱛᱟᱦᱮᱱ ᱠᱟᱱᱟ, ᱦᱮᱸ ᱪᱮ, ᱵᱷᱤᱲ ᱵᱷᱟᱲ ᱨᱮ᱾ ᱟᱪᱪᱷᱟ, ᱱᱚᱣᱟ ᱨᱮᱱᱟᱜ ᱨᱮᱥᱤᱯᱤ ᱪᱮᱫ ᱞᱮᱠᱟ? ᱠᱟᱹᱴᱤᱡ ᱵᱤᱱ ᱞᱟᱹᱭ ᱧᱚᱜ ᱠᱷᱟᱱ ᱟᱹᱰᱤ ᱱᱟᱯᱟᱭᱚᱜᱼᱟ᱾ ᱱᱚᱣᱟ ᱫᱚ ᱪᱟᱣᱞᱮ ᱫᱚ ᱪᱟᱣᱞᱮ ᱟᱛᱟ ᱠᱟᱱᱟ᱾ ᱦᱮᱸ᱾ ᱡᱟᱦᱟᱸ ᱜᱮ ᱩᱯᱤ ᱟᱛᱟ ᱥᱟᱶᱛᱮ ᱡᱟᱦᱟᱸ ᱪᱟᱣᱞᱮ ᱟᱛᱟ ᱠᱚ ᱡᱚᱢᱮᱫ ᱛᱟᱦᱮᱸᱫ, ᱚᱱᱠᱟᱱᱟᱜ ᱜᱮ ᱡᱟᱦᱟᱸ ᱜᱮ ᱢᱤᱫᱴᱟᱝ ᱫᱮᱥᱤ ᱪᱟᱣᱞᱮ ᱦᱩᱭ ᱠᱚᱜ ᱢᱟ᱾ ᱥᱮᱫᱟᱭ ᱫᱚ ᱫᱮᱥᱤ ᱪᱟᱣᱞᱮ ᱜᱮ ᱡᱟᱹᱥᱛᱤ, ᱱᱮᱛᱟᱨ ᱫᱚ ᱥᱮ ᱥᱚᱨᱠᱟᱨᱤ ᱪᱟᱣᱞᱮ ᱢᱟ ᱦᱩᱲᱩ ᱠᱚᱠᱚ ᱨᱚᱦᱚᱭᱮᱫᱼᱟ ᱠᱚ, ᱫᱮᱥᱤ ᱦᱩᱲᱩ ᱨᱮᱱᱟᱜ ᱪᱟᱣᱞᱮ ᱠᱟᱱᱟ᱾ ᱡᱟᱦᱟᱸ ᱜᱮ ᱚᱱᱟ ᱜᱮ ᱢᱤᱫᱴᱟᱝ ᱟᱛᱟᱭᱟ᱾ ᱚᱱᱟ ᱡᱟᱦᱟᱸ ᱰᱷᱤᱝᱠᱤ ᱪᱤᱛᱟᱹᱨ ᱧᱮᱞ ᱯᱮ, ᱢᱟᱫᱽᱫᱷᱚᱢ, ᱚᱱᱟ ᱰᱷᱤᱝᱠᱤ ᱪᱤᱛᱟᱹᱨ ᱯᱩᱨᱟᱹ ᱠᱞᱤᱭᱟᱨ ᱢᱟ ᱵᱟᱭ ᱧᱮᱞᱚᱜ ᱠᱟᱱᱟ, ᱟᱫᱷᱟ ᱟᱠᱟᱱ ᱞᱤᱧ᱾ ᱰᱷᱤᱝᱠᱤ ᱪᱤᱛᱟᱹᱨ ᱨᱮᱱᱟᱜ ᱢᱤᱫᱴᱟᱝ ᱯᱨᱚᱡᱮᱠᱴ ᱞᱤᱧ ᱥᱳ ᱟᱠᱟᱫᱮᱭᱟ ᱡᱮ ᱰᱷᱤᱝᱠᱤ ᱨᱮᱱᱟᱜ ᱦᱩᱲᱩᱝ ᱪᱟᱣᱞᱮ ᱠᱟᱱᱟ᱾ ᱟᱪᱪᱷᱟ, ᱰᱷᱤᱝᱠᱤ ᱪᱟᱣᱞᱮ ᱠᱟᱱᱟ᱾ ᱪᱟᱣᱞᱮ ᱠᱟᱱᱟ᱾ ᱚᱱᱟ ᱫᱚ ᱟᱛᱟ ᱠᱟᱱᱟ᱾ ᱜᱩᱸᱰᱟᱹᱭᱮᱫᱼᱟ ᱵᱤᱱ ᱚᱱᱟ ᱫᱚ? ᱚᱱᱟ ᱫᱚ ᱟᱛᱟᱭᱮᱫᱼᱟ ᱞᱤᱧ᱾ ᱦᱳᱭᱛᱳ, ᱜᱩᱸᱰᱟᱹ ᱠᱚᱫᱚ ᱵᱟᱝ, ᱜᱨᱟᱭᱱᱰᱟᱨ ᱠᱚᱫᱚ ᱵᱟᱝᱟ᱾ ᱜᱚᱴᱟ ᱜᱮ? ᱚᱱᱟ ᱫᱚ ᱜᱚᱴᱟ, ᱚᱱᱟ ᱪᱟᱣᱞᱮ ᱫᱚ᱾ ᱱᱚᱜᱼᱚ ᱱᱟ᱾ ᱱᱚᱣᱟ ᱯᱮ ᱧᱮᱞ ᱫᱟᱲᱮᱭᱟᱜ ᱠᱟᱱᱟ, ᱟᱛᱟ ᱪᱟᱣᱞᱮ ᱠᱟᱱᱟ᱾ ᱟᱛᱟ ᱪᱟᱣᱞᱮ ᱠᱟᱱᱟ, ᱡᱟᱦᱟᱸ ᱟᱵᱚ ᱩᱯᱤ ᱥᱟᱞᱟᱜ ᱵᱚ ᱢᱮᱥᱟ ᱠᱟᱛᱮ ᱵᱚ ᱡᱚᱢᱮᱫ ᱠᱚᱣᱟ, ᱚᱱᱠᱟ ᱞᱮᱠᱟ᱾ ᱩᱯᱤ ᱥᱟᱶᱛᱮ ᱡᱟᱦᱟᱸ ᱵᱚᱱ ᱡᱚᱢᱮᱫ ᱛᱟᱦᱮᱸ, ᱚᱱᱟ ᱫᱚ ᱟᱹᱛᱩ ᱫᱤᱥᱚᱢ ᱨᱮᱜᱮ ᱧᱟᱢᱚᱜᱼᱟ ᱩᱯᱤ ᱠᱚᱦᱚᱸ᱾ ᱦᱮᱸ᱾ ᱟᱨ ᱪᱟᱣᱞᱮ ᱟᱛᱟ ᱚᱱᱟ ᱥᱟᱶᱛᱮ ᱠᱚ ᱢᱮᱥᱟᱭᱟ᱾ ᱵᱤᱱ ᱢᱮᱥᱟᱭᱟ? ᱟᱹᱞᱤᱧ ᱫᱚ ᱱᱚᱣᱟ ᱫᱚ ᱡᱟᱦᱟᱸ ᱵᱚ ᱢᱮᱥᱟᱭᱟ, ᱚᱱᱟ ᱫᱚ ᱪᱟ ᱯᱟᱹᱛᱤ ᱫᱚ ᱢᱮᱥᱟᱜ ᱠᱟᱱᱟ ᱪᱮ ᱵᱟᱝ? ᱱᱚᱣᱟ ᱪᱟᱦᱟ ᱨᱮᱫᱚ, ᱟᱪᱪᱷᱟ, ᱨᱮᱥᱤᱯᱤ ᱫᱚᱞᱤᱧ ᱠᱚᱨᱟᱣ ᱟᱠᱟᱫ, ᱫᱟᱜ ᱥᱟᱶᱛᱮ ᱡᱟᱦᱟᱸ ᱢᱮᱥᱟᱜᱼᱟ, ᱚᱱᱟ ᱫᱚ ᱟᱠᱚ ᱫᱚ ᱮᱴᱟᱜ ᱪᱟ ᱨᱮᱫᱚ ᱠᱚ ᱢᱮᱥᱟᱭᱟ, ᱪᱤᱱᱤ ᱦᱚᱸᱠᱚ ᱢᱮᱥᱟᱭᱟ ᱟᱨ ᱪᱟ ᱯᱟᱹᱛᱤ ᱦᱚᱸᱠᱚ ᱢᱮᱥᱟᱭᱟ᱾ ᱦᱳᱭ᱾ ᱱᱚᱣᱟ ᱪᱟᱦᱟ ᱨᱮᱫᱚ ᱟᱹᱞᱤᱧᱟᱜ ᱪᱤᱱᱤ ᱵᱚᱫᱚᱞ ᱛᱮᱫᱚ ᱜᱩᱲ ᱞᱤᱧ ᱢᱮᱥᱟᱭᱟ, ᱟᱨ ᱵᱟᱠᱷᱟᱱ ᱫᱚ ᱱᱮᱞᱮ ᱨᱟᱥᱟ ᱞᱤᱧ ᱢᱮᱥᱟᱭᱟ᱾ ᱦᱮᱸ᱾ ᱟᱨ ᱚᱱᱟ ᱪᱟ ᱯᱟᱹᱛᱤ ᱵᱚᱫᱚᱞ ᱨᱮᱫᱚ ᱟᱹᱞᱤᱧᱟᱜ ᱫᱚ ᱥᱯᱮᱥᱟᱞ ᱪᱟᱣᱞᱮ, ᱡᱟᱦᱟᱸ ᱠᱚ ᱰᱷᱤᱝᱠᱤ ᱦᱩᱲᱩᱝ ᱨᱮᱱᱟᱜ ᱪᱟᱣᱞᱮ ᱡᱟᱦᱟᱸ ᱠᱟᱱᱟ᱾ ᱚᱱᱟ ᱟᱛᱟ ᱪᱟᱣᱞᱮ ᱵᱤᱱ ᱟᱛᱟ ᱪᱟᱣᱞᱮ᱾ ᱟᱪᱪᱷᱟ, ᱱᱚᱣᱟ ᱛᱤᱱᱟᱹᱜ ᱜᱷᱟᱹᱲᱤᱡ ᱵᱤᱱ ᱦᱮᱰᱮᱡᱟ? ᱱᱚᱣᱟ ᱫᱚ ᱫᱟᱠᱟ ᱵᱟᱭ ᱫᱟᱠᱟ ᱟᱠᱟᱱ ᱵᱷᱳᱨ ᱟᱹᱞᱤᱧᱟᱜ ᱱᱚᱣᱟ ᱫᱚ ᱪᱟᱹᱞᱩ ᱠᱚᱜᱼᱟ᱾ ᱚᱱᱟ ᱫᱚ ᱦᱤᱥᱟᱹᱵ ᱵᱟᱹᱱᱩᱜᱼᱟ ᱥᱮᱸᱜᱮᱞ ᱪᱮᱛᱟᱱ ᱨᱮ ᱛᱤᱱᱟᱹᱜ ᱜᱷᱟᱹᱲᱤᱡ ᱛᱮ ᱚᱱᱟ ᱫᱚ ᱫᱟᱠᱟᱜᱼᱟ, ᱚᱱᱟ ᱢᱟ ᱵᱟᱹᱞᱤᱧ ᱵᱟᱲᱟᱭ ᱫᱟᱲᱮᱭᱟᱜᱼᱟ᱾ ᱟᱪᱪᱷᱟ, ᱚᱱᱟ ᱟᱛᱟ ᱪᱟᱣᱞᱮ ᱤᱥᱤᱱ ᱮᱱ ᱠᱷᱟᱱ ᱫᱚ ᱦᱩᱭᱮᱱᱟ᱾ ᱦᱚᱸ, ᱚᱱᱟ ᱫᱚ ᱟᱹᱞᱤᱧ ᱚᱸᱰᱮ ᱠᱷᱚᱱᱞᱤᱧ ᱴᱷᱤᱠᱟᱹᱭᱟ᱾ ᱵᱟᱝᱜᱮ, ᱟᱛᱟ ᱪᱟᱣᱞᱮ ᱡᱟᱦᱟᱸ ᱚᱸᱰᱮ ᱵᱤᱱ ᱦᱮᱰᱮᱡᱮᱜᱼᱟ, ᱚᱱᱟ ᱤᱥᱤᱱ ᱮᱱ ᱠᱷᱟᱱ ᱦᱩᱭᱮᱱᱟ᱾ ᱦᱚᱸ, ᱟᱹᱞᱤᱧᱟᱜ ᱦᱩᱭᱮᱱᱟ ᱚᱱᱟ᱾ ᱟᱪᱪᱷᱟ᱾ ᱮᱱᱠᱷᱟᱱ ᱟᱹᱞᱤᱧᱟᱜ ᱤᱥᱤᱱ ᱫᱚ ᱠᱮᱵᱚᱞ ᱚᱱᱟ ᱫᱟᱠᱟ ᱨᱮᱜᱮ ᱞᱤᱧ ᱯᱚᱲᱛᱟ ᱠᱟᱜᱼᱟ᱾ ᱟᱪᱪᱷᱟ, ᱟᱹᱵᱤᱱᱟᱜ ᱟᱹᱛᱩ ᱫᱚ ᱚᱠᱟᱨᱮ ᱟᱨ ᱱᱚᱣᱟ ᱟᱹᱞᱤᱧᱟᱜ ᱟᱹᱛᱩ ᱫᱤᱥᱚᱢ ᱫᱚ ᱜᱷᱟᱹᱴᱤ ᱯᱟᱨᱚᱢ, ᱟᱵᱚ ᱱᱚᱣᱟ ᱵᱷᱚᱸᱡᱽ ᱠᱟᱱ ᱜᱮᱭᱟ᱾ ᱦᱮᱸ᱾ ᱜᱷᱟᱹᱴᱤ ᱯᱟᱨᱚᱢ ᱨᱟᱭᱨᱚᱝᱯᱩᱨ ᱵᱞᱚᱠ ᱠᱟᱱᱟ, ᱟᱨ ᱴᱤᱬᱟᱹᱯᱩᱥ ᱟᱹᱛᱩ ᱠᱟᱱᱟ, ᱦᱟᱲᱫᱟ ᱡᱤᱯᱤ ᱨᱮᱱᱟᱜ ᱴᱤᱬᱟᱹᱯᱩᱥ ᱟᱹᱛᱩ᱾ ᱟᱹᱞᱤᱧ ᱫᱚ ᱱᱚᱣᱟ ᱢᱟᱲᱟᱝ ᱨᱮᱫᱚ ᱢᱤᱫᱴᱟᱝ ᱟᱹᱰᱤ ᱢᱟᱨᱟᱝ ᱨᱟᱭᱨᱚᱝᱯᱩᱨ ᱵᱷᱚᱸᱡᱽ ᱨᱮᱱᱟᱜ ᱫᱤᱛᱤᱭᱚ ᱵᱨᱤᱦᱚᱛᱛᱚᱢᱚ ᱢᱟᱨᱟᱝ ᱵᱤᱨᱫᱟᱹᱜᱟᱲ ᱠᱚ ᱢᱮᱱᱟ, ᱡᱟᱦᱟᱸ ᱨᱟᱭᱨᱚᱝᱯᱩᱨ ᱠᱚᱞᱮᱡᱽ, ᱨᱟᱭᱨᱚᱝᱯᱩᱨ ᱢᱟᱨᱟᱝ ᱵᱤᱨᱫᱟᱹᱜᱟᱲ, ᱚᱸᱰᱮ ᱜᱮᱞᱤᱧ ᱪᱟᱹᱠᱨᱤ ᱠᱟᱱ ᱛᱟᱦᱮᱱ᱾ ᱪᱟᱹᱠᱨᱤ ᱫᱚ 2022 ᱠᱷᱚᱱ ᱨᱮ ᱞᱤᱧ ᱨᱤᱡᱟᱭᱤᱱ ᱠᱮᱜᱼᱟ, 2010 ᱠᱷᱚᱱ 2022 ᱨᱮ᱾ ᱟᱹᱞᱤᱧᱟᱜ ᱱᱚᱣᱟ ᱢᱤᱫᱴᱟᱝ ᱯᱷᱮᱢᱤᱞᱤ ᱨᱮᱱᱟᱜ ᱯᱨᱚᱵᱞᱮᱢ ᱤᱫᱤ ᱠᱟᱛᱮ, ᱡᱟᱦᱳᱠ, ᱢᱟᱱᱮ, ᱮᱨᱟ ᱦᱚᱸ ᱛᱟᱹᱞᱤᱧ ᱪᱟᱹᱠᱨᱤ ᱠᱮᱜᱼᱟᱭ, ᱤᱧ ᱦᱚᱧ ᱪᱟᱹᱠᱨᱤ ᱠᱮᱜᱼᱟ, ᱜᱤᱫᱽᱨᱟᱹ ᱯᱤᱫᱽᱨᱟᱹ ᱦᱚᱸ ᱠᱚ ᱦᱩᱭᱮᱱᱟ᱾ ᱜᱤᱫᱽᱨᱟᱹ ᱯᱤᱫᱽᱨᱟᱹ ᱠᱚ ᱧᱮᱞ ᱞᱟᱹᱜᱤᱫ ᱛᱮ, ᱢᱟᱱᱮ, ᱪᱤᱞᱤ ᱦᱚᱸ ᱵᱟᱹᱱᱩᱜ ᱠᱚᱣᱟ, ᱡᱟᱦᱟᱸ ᱯᱚᱨᱮ ᱨᱮ ᱤᱧ ᱟᱹᱰᱤ ᱚᱥᱩᱵᱤᱫᱷᱟ ᱠᱷᱟᱹᱛᱤᱨ ᱟᱹᱞᱤᱧ ᱫᱚ ᱪᱟᱹᱠᱨᱤ ᱦᱚᱸᱞᱤᱧ ᱵᱟᱹᱜᱤ ᱠᱮᱜᱼᱟ᱾ ᱟᱫᱚ ᱱᱚᱝᱠᱟᱱᱟᱜ ᱡᱤᱱᱤᱥ ᱟᱭᱢᱟ 3000 ᱜᱤᱫᱽᱨᱟᱹ ᱚᱱᱟ ᱠᱚᱞᱮᱡᱽ ᱨᱮᱠᱚ ᱚᱞᱚᱜᱼᱟ ᱥᱮᱨᱢᱟ ᱯᱤᱪᱷᱤ᱾ ᱟᱪᱪᱷᱟ, ᱱᱚᱣᱟ ᱨᱮᱥᱤᱯᱤ ᱵᱟᱲᱟᱭ ᱠᱮᱜᱼᱟ ᱵᱤᱱ ᱚᱠᱟ ᱞᱮᱠᱟ? ᱱᱚᱣᱟ ᱨᱮᱥᱤᱯᱤ ᱫᱚ ᱚᱱᱟ ᱚᱠᱛᱚ ᱨᱮ ᱫᱟᱬᱟᱱ ᱫᱟᱬᱟᱱ ᱛᱮ ᱢᱤᱫᱴᱟᱝ ᱟᱹᱰᱤ ᱟᱭᱢᱟ ᱦᱚᱲ, ᱚᱱᱟ ᱥᱟᱹᱨᱤ ᱡᱤᱱᱤᱥ᱾ ᱟᱯᱮ ᱢᱤᱫ ᱱᱚᱰᱮ ᱥᱯᱮᱥᱟᱞ ᱱᱚᱣᱟ ᱫᱚ᱾ ᱱᱚᱣᱟ ᱨᱮᱥᱤᱯᱤ ᱫᱚ? ᱱᱚᱣᱟ ᱨᱮᱥᱤᱯᱤ ᱫᱚ ᱡᱮᱛᱮ ᱵᱮᱲᱟ ᱚᱱᱟ ᱢᱟᱨᱟᱝ ᱵᱤᱨᱫᱟᱹᱜᱟᱲ ᱨᱮ ᱪᱟᱹᱠᱨᱤ ᱠᱟᱱ ᱛᱟᱦᱮᱸ ᱞᱤᱧ᱾ ᱦᱮᱸ᱾ ᱟᱹᱞᱤᱧᱟᱜ ᱯᱷᱮᱢᱤᱞᱤ ᱤᱫᱤ ᱠᱟᱛᱮ ᱟᱹᱞᱤᱧ ᱡᱚᱛᱚ ᱜᱷᱟᱹᱴᱤ ᱢᱟᱥᱟ ᱵᱟᱨᱤᱯᱟᱫᱟ ᱨᱮ ᱵᱟᱹᱦᱩ ᱛᱟᱹᱞᱤᱧ ᱡᱟᱦᱳᱠ ᱥᱟᱱᱛᱟᱲᱤ ᱚᱞ ᱪᱤᱠᱤ ᱴᱤᱪᱟᱨ MLA ᱟᱡ ᱠᱤᱱ ᱧᱟᱢ ᱠᱮᱭᱟ᱾ ᱟᱹᱞᱤᱧ ᱚᱱᱟ ᱢᱟᱨᱟᱝ ᱵᱤᱨᱫᱟᱹᱜᱟᱲ ᱨᱟᱭᱨᱚᱝᱯᱩᱨ ᱨᱮᱞᱤᱧ ᱪᱟᱹᱠᱨᱤ ᱠᱮᱭᱟ᱾ ᱜᱤᱫᱽᱨᱟᱹ ᱯᱤᱫᱽᱨᱟᱹ ᱵᱟᱨᱭᱟ ᱛᱟᱹᱞᱤᱧ, ᱩᱱᱠᱩᱣᱟᱜ ᱵᱷᱚᱨᱚᱱ ᱯᱳᱥᱚᱱ ᱞᱟᱹᱜᱤᱫ ᱛᱮ ᱡᱮ ᱩᱱᱠᱩ ᱪᱮᱫ ᱞᱮᱠᱟ ᱞᱤᱧ ᱦᱟᱨᱟ ᱠᱚᱣᱟ, ᱚᱱᱟ ᱨᱮᱱᱟᱜ ᱥᱩᱵᱤᱫᱷᱟ ᱵᱟᱝ ᱠᱷᱟᱹᱛᱤᱨ ᱟᱹᱞᱤᱧ ᱞᱤᱧ ᱰᱤᱥᱟᱭᱤᱰ ᱠᱮᱜᱼᱟ, ᱟᱹᱞᱤᱧ ᱦᱟᱲᱟᱢ ᱵᱩᱲᱦᱤ, ᱡᱮ ᱪᱟᱹᱠᱨᱤ ᱞᱟᱝ ᱢᱤᱫ ᱦᱚᱲ ᱞᱟᱝ ᱵᱟᱹᱜᱤᱭᱟ᱾ ᱟᱫᱚᱧ ᱢᱮᱱᱟ, ᱴᱷᱤᱠ, ᱟᱡ ᱡᱩᱫᱤ ᱵᱟᱹᱜᱤᱭᱟᱭ, ᱟᱡ ᱫᱚ ᱜᱩᱨᱤᱡ ᱦᱟᱞᱟᱝ ᱜᱮ ᱜᱟᱱᱚᱜᱼᱟ᱾ ᱟᱹᱞᱤᱧᱟᱜ ᱪᱤᱱᱛᱟᱹ ᱫᱷᱟᱨᱟ ᱱᱚᱣᱟ, ᱟᱡ ᱡᱩᱫᱤ ᱵᱟᱹᱜᱤᱭᱟ, ᱟᱡ ᱫᱚ ᱜᱩᱨᱤᱡ ᱦᱟᱞᱟᱝ ᱜᱮ ᱜᱟᱱᱚᱜᱼᱟᱭ᱾ ᱤᱧ ᱡᱩᱫᱤᱧ ᱵᱟᱹᱜᱤᱭᱟ, ᱮᱱᱠᱷᱟᱱ ᱤᱧ ᱫᱚ ᱫᱤᱥᱚᱢ ᱫᱤᱥᱚᱢ ᱦᱟᱴ ᱵᱟᱴ ᱡᱟᱛᱨᱟ ᱯᱟᱛᱟ ᱜᱚᱴᱟ ᱜᱤᱧ ᱫᱟᱬᱟ ᱫᱟᱲᱮᱭᱟᱜᱼᱟ ᱟᱨ ᱵᱮᱥ ᱡᱤᱱᱤᱥ ᱢᱤᱫᱴᱟᱝ ᱤᱧ ᱯᱟᱥᱱᱟᱣᱟ᱾ ᱟᱫᱚ ᱚᱱᱟ ᱩᱭᱦᱟᱹᱨ ᱨᱮ ᱛᱟᱦᱮᱸ ᱞᱮᱱᱟ ᱡᱮ ᱟᱹᱛᱩ ᱫᱤᱥᱚᱢ ᱨᱮ ᱪᱮᱫ ᱦᱮᱱᱟᱜ ᱡᱤᱱᱤᱥ, ᱡᱟᱦᱟᱸ ᱞᱮᱠᱟ ᱢᱟᱱᱮ ᱵᱷᱟᱹᱜᱤ ᱡᱤᱱᱤᱥ ᱤᱧ ᱧᱟᱢᱟ, ᱮᱵᱚᱝ ᱱᱚᱣᱟ ᱡᱤᱱᱤᱥ ᱜᱚᱴᱟ ᱜᱮᱞᱤᱧ ᱪᱚᱨᱪᱟᱭᱟ ᱡᱮ ᱵᱟᱝᱟ ᱱᱚᱣᱟ ᱜᱮᱞᱤᱧ ᱧᱟᱢ ᱠᱮᱭᱟ᱾ ᱞᱟᱥᱴ ᱨᱮ ᱚᱱᱟ ᱪᱟᱣᱞᱮ ᱪᱟᱦᱟ ᱩᱱᱠᱩ ᱜᱟᱨᱰᱤᱭᱟᱱ ᱴᱷᱮᱱ ᱠᱷᱚᱱ ᱜᱮ, ᱱᱚᱣᱟ ᱫᱚ ᱛᱤᱥ ᱥᱮᱫᱟᱭ ᱠᱷᱚᱱ ᱩᱱᱠᱩᱧ ᱠᱩᱞᱤᱭᱮᱫ ᱠᱟᱱ ᱠᱚᱣᱟ, ᱛᱤᱥ ᱥᱮᱫᱟᱭ ᱠᱷᱚᱱ ᱠᱚ ᱧᱩᱭᱮᱫ ᱛᱟᱦᱮᱸᱫ, ᱩᱱᱠᱩ ᱦᱚᱸ ᱵᱟᱠᱚ ᱞᱟᱹᱭ ᱫᱟᱲᱮᱭᱟᱜᱼᱟ᱾ ᱟᱪᱪᱷᱟ, ᱱᱚᱣᱟ ᱡᱚ ᱥᱴᱚᱞ ᱛᱟᱹᱵᱤᱱ, ᱱᱚᱣᱟ ᱫᱚ ᱚᱠᱟ ᱚᱠᱟ ᱨᱮᱵᱤᱱ ᱞᱟᱜᱟᱣᱮᱜᱼᱟ? ᱱᱚᱣᱟ ᱥᱴᱚᱞ ᱫᱚ ᱯᱟᱨᱢᱟᱱᱮᱱᱴ ᱥᱴᱚᱞ ᱦᱚᱸ ᱢᱮᱱᱟᱜᱼᱟ? ᱵᱟᱝ, ᱟᱹᱞᱤᱧᱟᱜ ᱚᱱᱠᱟ ᱫᱚ ᱵᱟᱹᱱᱩᱜ ᱠᱷᱟᱹᱛᱤᱨ ᱟᱹᱞᱤᱧ ᱫᱚ ᱜᱚᱴᱟ ᱥᱮᱬᱟ ᱥᱮᱬᱟ ᱯᱨᱳᱜᱨᱟᱢ ᱠᱚᱨᱮᱞᱤᱧ ᱪᱟᱞᱟᱜᱼᱟ᱾ ᱛᱤᱱ ᱡᱚᱦᱚᱜ ᱡᱩᱫᱤ ᱠᱷᱚᱵᱚᱨ ᱠᱚ ᱱᱤᱦᱟᱹᱛᱤ ᱠᱚ ᱢᱮᱱᱟ ᱡᱮ ᱠᱤᱧᱡᱷᱤᱨ, ᱠᱤᱧᱡᱷᱤᱨ ᱦᱚᱸᱞᱤᱧ ᱪᱟᱞᱟᱜᱼᱟ᱾ ᱦᱮᱸ᱾ ᱢᱤᱫ ᱠᱟᱛᱷᱟ ᱵᱟᱲᱟᱭ ᱥᱟᱱᱟ ᱞᱤᱧᱟ, ᱱᱚᱣᱟ ᱫᱚᱥᱟᱨ ᱥᱴᱚᱞ ᱛᱟᱹᱵᱤᱱ ᱚᱠᱟ ᱨᱮᱵᱤᱱ ᱞᱟᱜᱟᱣ ᱞᱟᱹᱜᱤᱫ? ᱫᱚᱥᱟᱨ ᱥᱴᱚᱞ ᱫᱚ ᱱᱚᱣᱟ ᱫᱚ ᱠᱩᱠᱢᱩ ᱛᱟᱦᱮᱱ ᱠᱟᱱᱟ, ᱱᱮ ᱥᱩᱨ ᱫᱤᱱ ᱨᱮ ᱡᱚᱛᱚ ᱦᱚᱲ ᱠᱚ ᱟᱸᱡᱚᱢ ᱠᱟᱜ ᱢᱟ, ᱡᱷᱟᱹᱨᱤ ᱴᱟᱺᱰᱤ᱾ ᱦᱮᱸ, ᱡᱷᱟᱹᱨᱤ ᱴᱟᱺᱰᱤ᱾ ᱡᱷᱟᱹᱨᱤ ᱴᱟᱺᱰᱤ ᱟᱹᱞᱤᱧ ᱦᱚᱸ ᱥᱮᱸᱫᱽᱨᱟᱭᱟ ᱞᱤᱧ᱾ ᱡᱷᱟᱹᱨᱤ ᱴᱟᱺᱰᱤ ᱡᱟᱛᱨᱟ ᱦᱤᱞᱳᱜ ᱱᱟᱦᱟᱜ ᱞᱤᱧ ᱥᱴᱚᱞ ᱞᱤᱧ ᱤᱫᱤᱭᱟ ᱢᱮᱱᱛᱮ ᱞᱤᱧ ᱩᱭᱦᱟᱹᱨᱚᱜ ᱠᱟᱱᱟ᱾ ᱟᱫᱚ ᱚᱠᱟ ᱦᱤᱞᱳᱜ ᱦᱮᱱᱟᱜᱼᱟ ᱟᱹᱞᱤᱧ ᱦᱚᱸ ᱵᱟᱹᱞᱤᱧ ᱵᱟᱲᱟᱭ ᱜᱚᱫ ᱟᱠᱟᱫ ᱠᱷᱚᱵᱚᱨ᱾ ᱚᱱᱟ ᱯᱨᱳᱜᱨᱟᱢ, ᱱᱚᱣᱟ ᱢᱚᱭᱩᱨᱵᱷᱚᱸᱡᱽ ᱢᱚᱦᱳᱛᱥᱚᱵ ᱯᱨᱳᱜᱨᱟᱢ ᱪᱟᱵᱟ ᱥᱟᱶ ᱥᱟᱶ ᱛᱮᱜᱮ ᱚᱸᱰᱮ ᱢᱤᱫᱴᱟᱝ ᱦᱮᱱᱟᱜᱼᱟ ᱡᱷᱟᱹᱨᱤ ᱴᱟᱺᱰᱤ ᱨᱮ᱾ ᱟᱪᱪᱷᱟ᱾ ᱟᱫᱚ ᱱᱚᱰᱮ ᱠᱷᱚᱱ ᱫᱚ ᱱᱟᱦᱟᱜ ᱦᱟᱸᱰᱮ ᱜᱮ ᱱᱟᱦᱟᱜ ᱞᱤᱧ᱾ ᱟᱨ ᱚᱱᱟ ᱛᱟᱭᱚᱢ? ᱚᱱᱟ ᱛᱟᱭᱚᱢ ᱟᱨᱦᱚᱸ ᱚᱠᱟ ᱨᱮᱪᱚ ᱱᱟᱦᱟᱜ ᱢᱤᱫᱴᱟᱝ ᱟᱵᱚᱣᱟᱜ ᱦᱮᱱᱟᱜᱼᱟ, ᱚᱠᱚᱭ ᱵᱟᱞᱮᱥᱚᱨ ᱦᱚᱸ ᱠᱚ ᱢᱮᱱ ᱠᱟᱣᱫᱤᱧᱟ, ᱵᱟᱞᱮᱥᱚᱨ, ᱟᱨ ᱱᱟᱛᱮ ᱵᱮᱝᱜᱚᱞ ᱦᱚᱸᱠᱚ ᱞᱟᱹᱭ ᱠᱟᱣᱫᱤᱧᱟ᱾ ᱱᱚᱝᱠᱟ ᱜᱮ ᱟᱹᱞᱤᱧ ᱫᱚ ᱫᱤᱱᱟᱹᱢ ᱜᱮ ᱪᱟᱞᱟᱣ ᱠᱟᱱ ᱜᱮᱭᱟ᱾ ᱦᱚᱸ, ᱠᱚᱱᱴᱤᱱᱤᱭᱩ ᱵᱟᱭ ᱦᱩᱭ ᱫᱟᱲᱮᱭᱟᱜᱼᱟ, ᱤᱠᱷᱟᱹᱱ ᱱᱚᱝᱠᱟ ᱥᱚᱯᱛᱟᱦᱚ ᱨᱮ ᱵᱟᱨᱭᱟ ᱦᱚᱸ ᱯᱨᱳᱜᱨᱟᱢ ᱦᱩᱭ ᱫᱟᱲᱮᱭᱟᱜᱼᱟ, ᱥᱚᱯᱛᱟᱦᱚ ᱨᱮ ᱢᱤᱫᱴᱟᱝ ᱦᱚᱸ, ᱵᱟᱠᱷᱟᱱ ᱫᱚ 2 ᱦᱟᱯᱛᱟ ᱨᱮ ᱢᱤᱫᱴᱟᱝ᱾ ᱟᱪᱪᱷᱟ, ᱦᱚᱲ ᱟᱹᱰᱤ ᱠᱚ ᱠᱩᱥᱤᱭᱟᱜ ᱠᱟᱱᱟ᱾ ᱥᱟᱨ᱾ ᱢᱟᱱᱮ ᱛᱤᱱᱟᱹᱜ ᱠᱚᱯ ᱜᱟᱱ ᱵᱤᱱ ᱟᱹᱠᱷᱨᱤᱧᱟ ᱢᱤᱫ ᱫᱤᱱ ᱨᱮ? ᱥᱟᱨ, ᱱᱚᱣᱟ ᱢᱟ ᱟᱹᱞᱤᱧ ᱢᱮᱱ ᱫᱤᱥᱚᱢ ᱦᱚᱲ ᱠᱚ ᱚᱱᱩᱢᱟᱱᱤᱠ ᱞᱟᱹᱭ ᱛᱮᱢᱟ ᱵᱟᱝ ᱠᱚ ᱯᱟᱹᱛᱭᱟᱹᱜᱼᱟ᱾ ᱟᱫᱚ ᱱᱚᱣᱟ ᱵᱷᱤᱡᱩᱣᱟᱞ ᱧᱮᱞ ᱛᱮᱜᱮ ᱟᱯᱮ ᱯᱮ ᱵᱟᱲᱟᱭ ᱫᱟᱲᱮᱭᱟᱜᱼᱟ ᱡᱮ ᱵᱟᱝᱟ ᱛᱤᱱᱟᱹᱜ ᱟᱹᱞᱤᱧ ᱫᱚ ᱚᱠᱟ ᱨᱮᱦᱚᱸ ᱵᱟᱹᱞᱤᱧ ᱯᱷᱮᱞ ᱟᱠᱟᱱᱟ, ᱯᱟᱞᱮ ᱫᱚ ᱵᱟᱹᱞᱤᱧ ᱯᱷᱮᱞᱚᱜᱼᱟ᱾ ᱟᱹᱞᱤᱧ ᱢᱟ ᱚᱱᱟᱜᱤᱧ ᱢᱮᱱᱮᱜᱼᱟ ᱡᱮ ᱵᱟᱝ ᱤᱧ ᱱᱚᱰᱮᱧ ᱠᱚᱨᱟᱣᱮᱜᱼᱟ ᱟᱨ ᱩᱱᱟᱹᱜ ᱦᱚᱲ ᱡᱩᱫᱤ ᱠᱚ ᱩᱱᱟᱹᱜ ᱪᱮᱦᱨᱟ ᱠᱚ ᱵᱩᱡᱷᱟᱹᱣᱟ, ᱰᱤᱢᱟᱱᱰ ᱢᱮᱱᱟᱜᱼᱟ᱾ ᱥᱚᱨ ᱚᱲᱟᱜ ᱛᱮ ᱥᱮᱴᱮᱨᱚᱜ ᱢᱟ, ᱵᱚᱭᱦᱟ ᱤᱧ ᱴᱷᱮᱱ ᱯᱮ ᱧᱩᱭᱟ ᱪᱮ ᱵᱟᱯᱮ ᱧᱩ ᱫᱟᱲᱮᱭᱟᱜᱼᱟ, ᱚᱲᱟᱜ ᱛᱮ ᱥᱮᱴᱮᱨᱚᱜ ᱢᱟ᱾ ᱟᱯᱮ ᱠᱚᱨᱟᱣ ᱫᱟᱲᱮᱭᱟᱜ ᱠᱷᱟᱱ ᱢᱟ ᱟᱹᱰᱤ ᱜᱮ ᱵᱷᱟᱹᱜᱤᱭᱟ᱾ ᱟᱯᱮ ᱮᱱ ᱨᱮᱦᱚᱸ ᱢᱤᱫᱴᱟᱝ ᱚᱱᱩᱢᱟᱱᱤᱠ ᱛᱤᱱᱟᱹᱜ ᱜᱟᱱ ᱠᱚᱯ ᱢᱤᱫ ᱫᱤᱱ ᱨᱮ ᱟᱹᱠᱷᱨᱤᱧᱚᱜ ᱠᱟᱱᱟ ᱱᱚᱰᱮ ᱢᱚᱭᱩᱨᱵᱷᱚᱸᱡᱽ? ᱟᱹᱞᱤᱧ ᱠᱚᱯ ᱯᱚᱲᱤᱭᱟ ᱞᱮᱠᱟᱱ ᱡᱟᱭᱜᱟ ᱨᱮ ᱵᱟᱹᱞᱤᱧ ᱩᱭᱦᱟᱹᱨᱟ᱾ ᱡᱟᱣ ᱜᱮ ᱟᱹᱞᱤᱧᱟᱜ ᱦᱟᱹᱡᱨᱤ ᱫᱚ, ᱟᱹᱞᱤᱧᱟᱜ ᱩᱭᱦᱟᱹᱨ ᱫᱟᱲᱮ ᱛᱟᱦᱮᱱ ᱫᱚ, ᱡᱟᱦᱟᱸ ᱦᱟᱴ ᱵᱟᱴ ᱡᱟᱛᱨᱟ ᱯᱟᱛᱟ ᱠᱚᱨᱮ ᱵᱟᱠᱷᱟᱱ ᱫᱚ ᱵᱟᱡᱟᱨ ᱠᱚᱨᱮ ᱡᱟᱦᱟᱸ ᱠᱚ ᱦᱟᱹᱡᱨᱤ ᱠᱚ ᱠᱟᱹᱢᱤ ᱠᱟᱱᱟ, ᱜᱚᱴᱟ ᱫᱤᱱ ᱠᱚ ᱠᱟᱹᱢᱤ ᱠᱟᱱᱟ, ᱛᱤᱱᱟᱹᱜ ᱠᱚ ᱧᱟᱢᱮᱜᱼᱟ? 450, ᱦᱚᱸ, ᱚᱱᱠᱟ ᱜᱮ᱾ 500, ᱟᱨ ᱵᱟᱠᱷᱟᱱ 250, 300 ᱦᱚᱸᱠᱚ ᱧᱟᱢᱮᱜᱼᱟ᱾ ᱡᱟᱦᱟᱸ ᱠᱚ ᱤᱧ 1 ᱜᱷᱚᱱᱴᱟ ᱫᱩᱲᱩᱵ ᱨᱮ ᱤᱧ ᱡᱩᱫᱤ ᱟᱠᱚᱣᱟᱜ ᱫᱟᱢ ᱚᱱᱩᱥᱟᱨᱮ ᱤᱧᱤᱧ ᱧᱟᱢᱮᱜᱼᱟ 1 ᱜᱷᱚᱱᱴᱟ ᱨᱮ, ᱦᱮᱸ᱾ ᱩᱱᱟᱹᱜ ᱜᱷᱚᱱᱴᱟ ᱫᱚ ᱤᱧ ᱫᱚ ᱵᱟᱹᱧ ᱫᱩᱲᱩᱵᱟ, ᱤᱧ ᱩᱱᱟᱹᱜ ᱫᱷᱟᱹᱵᱤᱡ ᱫᱚ ᱵᱟᱹᱧ ᱠᱷᱚᱡᱚᱜ ᱠᱟᱱᱟ᱾ ᱡᱩᱫᱤ 1 ᱜᱷᱚᱱᱴᱟᱧ ᱫᱩᱲᱩᱵᱟ, ᱡᱩᱫᱤ ᱟᱠᱚ ᱞᱮᱠᱟ ᱤᱧ ᱧᱟᱢᱮᱜᱼᱟ, ᱮᱱᱠᱷᱟᱱ ᱤᱧᱟᱹᱜ ᱴᱨᱮᱰ ᱮᱱᱰ ᱠᱚᱱᱥᱮᱯᱴ ᱫᱚ ᱚᱲᱟᱜ ᱛᱮ ᱥᱮᱴᱮᱨᱚᱜ ᱢᱟ᱾ ᱟᱹᱰᱤ ᱟᱹᱰᱤ ᱥᱟᱨᱦᱟᱣ᱾ ᱟᱠᱚ ᱦᱚᱸᱠᱚ ᱧᱩᱭ ᱢᱟ᱾ ᱟᱨ ᱢᱟ ᱤᱧ ᱫᱩᱧ ᱢᱮᱱᱟ ᱡᱮ ᱱᱚᱜᱼᱚ ᱱᱚᱝᱠᱟ IT ᱨᱮ ᱟᱵᱚ ᱦᱮᱰᱠᱩᱣᱟᱴᱟᱨ ᱡᱟᱭᱜᱟ ᱨᱮ ᱱᱚᱣᱟ ᱯᱨᱚᱡᱮᱠᱴ ᱦᱤᱡᱩᱜ ᱠᱟᱱᱟ, ᱡᱟᱦᱟᱸ ᱥᱟᱨ ᱠᱚᱠᱚ ᱦᱮᱡ ᱟᱠᱟᱱ ᱜᱮᱭᱟ, ᱯᱟᱞᱮ ᱫᱚ ᱵᱟᱝ ᱠᱚ ᱠᱩᱞᱤ ᱟᱠᱟᱫᱤᱧᱟ ᱡᱮ ᱟᱹᱫᱤᱵᱟᱹᱥᱤ ᱢᱮᱞᱟ ᱢᱚᱭᱩᱨᱵᱷᱚᱸᱡᱽ, ᱢᱟᱱᱮ ᱵᱷᱩᱵᱽᱱᱮᱥᱚᱨ ᱨᱮ ᱦᱩᱭᱩᱜ ᱠᱟᱱᱟ, ᱡᱮ ᱱᱚᱝᱠᱟᱱᱟᱜ ᱥᱤᱞᱮᱠᱥᱚᱱ ᱠᱟᱛᱮ ᱟᱵᱚ ᱢᱚᱭᱩᱨᱵᱷᱚᱸᱡᱽ ᱠᱷᱚᱱ ᱥᱮᱴᱮᱨᱚᱜ ᱢᱟ ᱟᱨ ᱡᱚᱛᱚ ᱦᱚᱲ ᱚᱱᱟ ᱡᱟᱭᱜᱟ ᱨᱮᱠᱚ ᱧᱮᱞ ᱢᱟ, ᱥᱟᱹᱨᱤᱜᱮ ᱠᱷᱟᱹᱞᱤ ᱱᱚᱣᱟ ᱪᱮᱫ ᱞᱮᱠᱟ ᱵᱩᱡᱷᱟᱹᱜ ᱠᱟᱱᱟ᱾ ᱡᱩᱫᱤ ᱫᱤᱞᱞᱤ ᱨᱮ ᱡᱩᱫᱤ ᱠᱚ ᱢᱮᱱᱟ ᱡᱮ ᱵᱟᱝ ᱰᱚᱞᱤ ᱪᱟ ᱫᱚ ᱟᱹᱰᱤ ᱯᱷᱮᱢᱟᱥᱟ, ᱤᱧ ᱦᱚᱸᱛᱚᱧ ᱢᱮᱱᱟ ᱡᱮ ᱵᱟᱝ ᱵᱷᱚᱸᱡᱽ ᱨᱮᱱᱟᱜ ᱟᱨ ᱳᱰᱤᱥᱟ ᱨᱮᱱᱟᱜ ᱪᱟ ᱫᱚ, ᱪᱟᱣᱞᱮ ᱪᱟ ᱫᱚ ᱟᱹᱰᱤ ᱜᱮ ᱥᱚᱨᱮᱥᱟ᱾ ᱩᱱᱤ ᱴᱷᱮᱱ ᱠᱷᱚᱱ ᱫᱚ ᱯᱟᱞᱮ ᱫᱚ ᱢᱟᱱᱮ ᱟᱹᱰᱤ ᱜᱮ ᱱᱟᱯᱟᱭᱟ ᱦᱚᱲᱢᱚ ᱞᱟᱹᱜᱤᱫ ᱛᱮᱫᱚ᱾ ᱟᱹᱰᱤ ᱟᱹᱰᱤ ᱥᱟᱨᱦᱟᱣ, ᱯᱩᱨᱟᱹ ᱨᱮᱥᱤᱯᱤ ᱟᱨ ᱯᱩᱨᱟᱹ ᱡᱮᱛᱮ ᱵᱤᱱ ᱞᱟᱹᱭ ᱠᱮᱜᱼᱟ, ᱚᱠᱟ ᱞᱮᱠᱟ ᱵᱤᱱ ᱵᱮᱱᱟᱣᱮᱜᱼᱟ ᱟᱨ ᱱᱚᱣᱟ ᱚᱠᱟ ᱚᱠᱟ ᱨᱮᱵᱤᱱ ᱤᱫᱤᱭᱟ, ᱱᱚᱣᱟ ᱠᱚ ᱥᱟᱱᱟᱢ ᱵᱤᱱ ᱞᱟᱹᱭ ᱠᱮᱜᱼᱟ, ᱟᱹᱰᱤ ᱟᱹᱰᱤ ᱥᱟᱨᱦᱟᱣ ᱞᱤᱧ ᱪᱟᱞ ᱟᱵᱤᱱᱟ᱾ ᱟᱨ ᱟᱹᱞᱤᱧ ᱦᱚᱸᱞᱤᱧ ᱧᱩ ᱵᱤᱰᱟᱹᱣ ᱟᱹᱵᱤᱱᱟᱜ ᱪᱟ ᱪᱮᱫ ᱞᱮᱠᱟ ᱵᱩᱡᱷᱟᱹᱜ ᱠᱟᱱᱟ᱾ ᱥᱟᱹᱨᱤᱜᱮ ᱛᱤᱱᱟᱹᱜ ᱪᱮᱫ ᱞᱮᱠᱟ ᱵᱩᱡᱷᱟᱹᱜ ᱠᱟᱱᱟ, ᱟᱹᱰᱤ ᱦᱚᱲ ᱠᱚ ᱧᱩᱭᱟ ᱟᱨ ᱟᱵᱚ ᱟᱠᱚᱣᱟᱜ ᱨᱤᱭᱮᱠᱥᱚᱱ ᱦᱚᱸᱵᱚ ᱦᱟᱛᱟᱣ ᱠᱮᱜᱼᱟ, ᱢᱟᱱᱮ ᱟᱹᱰᱤ ᱠᱚ ᱠᱩᱥᱤᱭᱟᱜ ᱠᱟᱱᱟ᱾ ᱱᱟᱯᱟᱭ ᱜᱮ, ᱟᱹᱰᱤ ᱱᱟᱯᱟᱭ ᱵᱩᱡᱷᱟᱹᱜ ᱠᱟᱱᱟ, ᱢᱟᱱᱮ ᱵᱷᱮᱜᱟᱨ ᱵᱩᱡᱷᱟᱹᱜ ᱠᱟᱱ ᱨᱮᱦᱚᱸ ᱢᱤᱫᱴᱟᱝ ᱵᱮᱥ ᱵᱩᱡᱷᱟᱹᱜ ᱠᱟᱱᱟ᱾ ᱟᱨ ᱧᱮᱞ ᱫᱟᱲᱮᱭᱟᱠᱤᱱ ᱠᱟᱱᱟ ᱯᱮ, ᱡᱟᱦᱟᱸ ᱞᱮᱠᱟ ᱠᱤᱱ ᱢᱮᱱ ᱠᱮᱜᱼᱟ, ᱱᱚᱣᱟ ᱫᱟᱜ ᱠᱤᱱ ᱦᱮᱰᱮᱡ ᱟᱠᱟᱜᱼᱟ, ᱱᱚᱜᱼᱚᱭ ᱱᱚᱰᱮ ᱛᱟᱹᱠᱤᱱ ᱢᱮᱱᱟᱜᱼᱟ᱾ ᱠᱮᱢᱮᱨᱟᱢᱮᱱ ᱤᱧ ᱢᱮᱛᱟᱭᱟ, ᱠᱟᱹᱡ ᱵᱤᱱ ᱦᱤᱡᱩᱜᱼᱟ, ᱥᱩᱨ ᱵᱤᱱ ᱩᱫᱩᱜᱟ᱾ ᱱᱚᱜᱼᱚᱭ ᱱᱚᱰᱮ ᱛᱟᱹᱠᱤᱱ ᱢᱮᱱᱟᱜᱼᱟ, ᱢᱟᱱᱮ ᱜᱮᱥ ᱨᱮᱠᱤᱱ ᱦᱮᱰᱮᱡ ᱟᱠᱟᱜᱼᱟ, ᱢᱟᱱᱮ ᱱᱚᱜᱼᱚᱭ᱾ ᱫᱟᱜ ᱥᱩᱢᱩᱝ ᱜᱮ᱾ ᱫᱟᱜ ᱥᱩᱢᱩᱝ᱾ ᱢᱟᱲᱟᱝ ᱞᱤᱧ ᱪᱚᱸᱫᱟ ᱞᱮᱜᱼᱟ ᱛᱚ᱾ ᱦᱮᱸ᱾ ᱚᱱᱟ ᱨᱮᱱᱟᱜ ᱠᱚᱞᱚᱨ ᱨᱮ ᱱᱟᱥᱮᱱᱟᱜ ᱠᱟᱹᱴᱤᱡ ᱤᱭᱟᱹ ᱠᱟᱱᱟ᱾ ᱦᱮᱸ᱾ ᱫᱟᱜ ᱜᱮᱞᱤᱧ ᱦᱮᱰᱮᱡ ᱮᱜᱼᱟ ᱱᱚᱣᱟ ᱫᱚ᱾ ᱟᱪᱪᱷᱟ᱾ ᱱᱚᱣᱟ ᱛᱟᱭᱚᱢ, ᱟᱹᱞᱤᱧ ᱱᱚᱣᱟ ᱛᱟᱭᱱᱚᱢ ᱫᱚ ᱱᱟᱦᱟᱜ ᱞᱤᱧ ᱪᱟᱣᱞᱮ ᱞᱤᱧ ᱠᱷᱟᱸᱡᱚᱭᱟ᱾ ᱟᱪᱪᱷᱟ, ᱟᱪᱪᱷᱟ, ᱱᱤᱛᱚᱜ ᱫᱚ ᱠᱷᱟᱹᱞᱤ ᱫᱟᱜ ᱜᱮ ᱦᱮᱰᱮᱡ ᱟᱠᱟᱱᱟ᱾ ᱫᱟᱜ ᱜᱮ ᱦᱮᱰᱮᱡ ᱟᱠᱟᱱᱟ᱾ ᱱᱤᱛᱚᱜ ᱫᱚ ᱱᱟᱜ ᱪᱟᱣᱞᱮ ᱵᱚᱱ ᱠᱷᱟᱸᱡᱚᱭᱟ᱾ ᱟᱪᱪᱷᱟ, ᱱᱚᱣᱟ ᱛᱤᱱᱟᱹᱜ ᱜᱷᱟᱹᱲᱤᱡ ᱵᱤᱱ ᱦᱮᱰᱮᱡ ᱠᱮᱭᱟ? ᱱᱚᱰᱮ ᱫᱟᱜ ᱥᱟᱶᱛᱮ ᱯᱮᱸᱭᱟᱡᱽ ᱯᱚᱛᱨᱚ ᱠᱚ ᱟᱨ ᱜᱩᱴᱤ ᱢᱚᱨᱪᱟ ᱠᱚ ᱢᱮᱱᱟᱜᱼᱟ, ᱜᱷᱟᱹᱲᱤᱡ ᱵᱮᱥ ᱤᱭᱟᱹ ᱞᱟᱹᱜᱤᱫ᱾ ᱟᱨ ᱦᱟᱸᱰᱮ ᱪᱟᱣᱞᱮ ᱠᱤᱱ ᱚᱰᱚᱠ ᱠᱮᱜᱼᱟ, ᱯᱮ ᱧᱮᱞ ᱫᱟᱲᱮᱭᱟᱜ ᱠᱟᱱᱟ, ᱡᱟᱦᱟᱸ ᱟᱛᱟ ᱪᱟᱣᱞᱮ᱾ ᱢᱟᱥᱮ, ᱪᱮᱫ ᱠᱟᱱᱟ? ᱟᱪᱪᱷᱟ, ᱪᱮᱫ ᱠᱟᱱ ᱪᱚᱝ ᱢᱤᱫᱴᱟᱝ ᱵᱟᱹᱞᱤᱧ ᱵᱩᱡᱷᱟᱹᱣ᱾ ᱞᱮᱢᱚᱱ ᱜᱨᱟᱥ ᱠᱟᱱᱟ᱾ ᱜᱷᱟᱥ ᱠᱟᱱᱟ᱾ ᱦᱚᱸ᱾ ᱫᱷᱚᱱᱛᱚᱨᱤ ᱥᱟᱠᱟᱢ᱾ ᱟᱪᱪᱷᱟ᱾ ᱱᱚᱣᱟ ᱟᱹᱞᱤᱧ ᱪᱟ ᱞᱤᱧ ᱢᱮᱥᱟᱭᱟ, ᱟᱹᱞᱤᱧᱟᱜ ᱪᱟ ᱨᱮᱫᱚ᱾ ᱱᱤᱛᱚᱜ ᱪᱟᱣᱞᱮ ᱫᱚ ᱱᱚᱣᱟ ᱞᱤᱧ ᱫᱟᱠᱟ ᱫᱷᱟᱹᱵᱤᱡ ᱞᱤᱧ ᱦᱮᱰᱮᱡᱟ ᱱᱟᱜ᱾ ᱟᱪᱪᱷᱟ, ᱱᱚᱣᱟ ᱪᱟᱣᱞᱮ ᱵᱤᱱ ᱠᱷᱟᱸᱡᱚ ᱠᱮᱜᱼᱟ, ᱫᱟᱠᱟ ᱫᱷᱟᱹᱵᱤᱡ ᱦᱮᱰᱮᱡᱚᱜᱼᱟ᱾ ᱮᱨᱯᱚᱨᱮ ᱟᱹᱞᱤᱧ ᱚᱱᱟ ᱫᱟᱠᱟ ᱤᱥᱤᱱ ᱮᱱ ᱠᱷᱟᱱ ᱚᱱᱟ ᱪᱟ ᱫᱚ ᱦᱩᱭᱱᱟ᱾ ᱢᱟᱱᱮ ᱫᱟᱠᱟ, ᱱᱚᱣᱟ ᱡᱚ ᱟᱛᱟ ᱪᱟᱣᱞᱮ ᱤᱥᱤᱱ ᱮᱱ ᱠᱷᱟᱱ ᱜᱮ ᱪᱟ ᱦᱩᱭᱱᱟ᱾ ᱱᱚᱝᱠᱟ ᱢᱤᱫᱴᱟᱝ ᱨᱮᱥᱤᱯᱤ, ᱱᱟᱣᱟ ᱨᱮᱥᱤᱯᱤ ᱟᱹᱜᱩ ᱠᱟᱛᱮ ᱦᱚᱲ ᱠᱤᱱ ᱦᱤᱡᱩᱜ ᱠᱚᱣᱟ ᱟᱨ ᱦᱚᱲ ᱦᱚᱸᱠᱚ ᱠᱩᱥᱤᱭᱟᱜ ᱠᱟᱱ ᱜᱮᱭᱟ᱾ ᱟᱨ ᱱᱚᱣᱟ ᱨᱮᱱᱟᱜ ᱰᱤᱢᱟᱱᱰ ᱦᱚᱸ ᱢᱮᱱᱟᱜ ᱜᱮᱭᱟ᱾ ᱟᱯᱮ ᱯᱮ ᱡᱩᱫᱤ ᱟᱵᱚ ᱢᱮᱱ ᱫᱟᱲᱮᱭᱟᱜᱼᱟ, ᱡᱩᱫᱤ ᱚᱠᱟ ᱢᱟᱨᱠᱮᱴ ᱨᱮ ᱱᱚᱣᱟ ᱞᱟᱜᱟᱣᱼᱟ ᱥᱴᱚᱞ, ᱠᱚᱱᱴᱤᱱᱤᱭᱩ ᱯᱟᱨᱢᱟᱱᱮᱱᱴ ᱥᱴᱚᱞ, ᱮᱱᱠᱷᱟᱱ ᱦᱚᱲ ᱦᱮᱡ ᱠᱟᱛᱮ ᱠᱚ ᱧᱩᱭ ᱜᱮᱭᱟ᱾ ᱱᱚᱣᱟ ᱫᱚ ᱴᱷᱟᱹᱣᱠᱟᱹ ᱵᱩᱡᱷᱟᱹᱣ ᱧᱟᱢᱚᱜ ᱠᱟᱱᱟ᱾ ᱱᱚᱣᱟ ᱪᱷᱟᱹᱣ ᱯᱩᱲᱤᱭᱟ ᱠᱷᱚᱱ ᱦᱳ ᱥᱟᱱᱛᱟᱲᱤ ᱱᱤᱭᱩᱡᱽ, ᱤᱧ ᱜᱮ ᱨᱚᱢᱮᱥ, ᱟᱨ ᱫᱮᱞᱟ ᱵᱚᱱ ᱱᱤᱛᱚᱜ ᱜᱤᱞᱟᱹᱥ ᱟᱨ ᱯᱩᱭᱥᱟᱹ ᱵᱚᱱ ᱮᱢᱟ ᱠᱚᱣᱟ᱾